ᱱᱟ, ᱱᱟ, ᱱᱤᱛᱚᱜ ᱫᱚ ᱤᱱᱟᱹᱜ ᱜᱤᱧ ᱞᱟᱜᱟᱭᱮᱫᱟ ᱤᱧ ᱫᱚ᱾ ᱱᱚᱣᱟ ᱫᱚ ᱱᱚᱜᱼᱚᱭ ᱚᱠᱟᱨᱮ ᱞᱟᱹᱦᱩᱜ ᱠᱟᱱᱟ? ᱠᱚᱨ ᱱᱟ, ᱠᱚᱨ᱾ ᱠᱟᱲᱟ ᱠᱤᱱ ᱤᱡ ᱠᱷᱟᱡ ᱞᱟᱹᱭᱟᱹᱧ ᱢᱮ ᱦᱟᱸᱜ᱾ ᱛᱤᱱ ᱨᱮᱦᱚᱸ ᱥᱟᱭᱠᱮᱞ, ᱥᱟᱭᱠᱮᱞ ᱜᱮ᱾ ᱦᱟᱱᱮ ᱠᱟᱹᱢᱤ ᱦᱮᱱᱟᱜ ᱠᱷᱟᱡ ᱪᱮᱫ ᱦᱚᱸ ᱵᱟᱢ ᱠᱷᱟᱴᱣᱟᱭᱟ ᱟᱢ ᱫᱚ᱾ ᱠᱟᱲᱟᱣᱟᱜ ᱤᱡ ᱛᱮ ᱩᱢᱩᱜ ᱢᱮ᱾ प्यारी समझ गई। ᱟᱭᱳ, ᱤᱱᱠᱟᱹ ᱫᱚ ᱟᱞᱚᱢ ᱢᱮᱱᱟ, ᱜᱩᱨᱤᱡ ᱫᱚ ᱦᱟᱸᱜ ᱤᱧ ᱜᱤᱧ ᱜᱤᱰᱤᱭᱟ᱾ ᱟᱞᱚᱡᱟᱢ ᱜᱤᱰᱤ ᱡᱟᱦᱮᱱᱠᱟ, ᱚᱲᱟᱜ ᱦᱚᱸᱧ ᱜᱩᱨᱤᱡᱟ᱾